ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱨ ᱤᱧ ᱫᱚ ᱨᱩᱵᱤᱱ ᱢᱟᱨᱟᱱᱰᱤ, ᱟᱨ ᱤᱧ ᱫᱚ ᱟᱯᱮ ᱛᱟᱞᱟᱨᱤᱧ ᱦᱮᱡ ᱟᱠᱟᱱᱟ᱾ ᱟᱨ ᱡᱮᱢᱚᱱ ᱟᱵᱚ ᱯᱨᱚᱵᱷᱩ ᱨᱮᱵᱚᱱ ᱦᱟᱨᱟ ᱵᱩᱨᱩᱜ, ᱟᱨ ᱡᱮᱢᱚᱱ ᱟᱵᱚ ᱥᱟᱱᱟᱢ ᱦᱚᱲ ᱢᱤᱞᱟᱹᱣ ᱠᱟᱛᱮ ᱡᱮᱢᱚᱱ ᱤᱥᱚᱨ ᱜᱩᱱ ᱢᱟᱱᱟᱣ ᱡᱚᱦᱟᱨ ᱵᱚᱱ ᱮᱢ ᱫᱟᱲᱮᱭᱟᱭ, ᱟᱨ ᱩᱱᱤᱭᱟᱜ ᱧᱩᱛᱩᱢ ᱵᱚᱱ ᱢᱟᱨᱟᱝ ᱫᱟᱲᱮᱭᱟᱛᱟᱭ᱾ ᱟᱨ ᱱᱤᱭᱟᱹ ᱚᱠᱛᱮ ᱨᱮ ᱟᱵᱚ ᱢᱤᱫᱴᱮᱡ ᱯᱟᱴ ᱵᱚᱱ ᱧᱮᱞᱟ, ᱟᱨ ᱚᱱᱟ ᱯᱟᱴ ᱫᱚᱵᱚᱱ ᱧᱟᱢᱟ ᱞᱩᱠ ᱮ ᱚᱞ ᱟᱠᱟᱫ ᱵᱷᱟᱹᱜᱤ ᱥᱚᱢᱵᱟᱫ 17 ᱦᱟᱹᱴᱤᱧ ᱨᱮᱱᱟᱜ 13 ᱟᱭᱟᱛ ᱨᱮ ᱵᱟᱭᱵᱮᱞ ᱱᱚᱝᱠᱟᱭ ᱢᱮᱱᱮᱫ ᱠᱟᱱᱟ, ᱩᱱᱠᱩ ᱫᱚ ᱥᱟᱺᱜᱤᱧ ᱨᱮ ᱛᱤᱸᱜᱩ ᱠᱟᱛᱮᱫ ᱦᱚᱦᱚ ᱟᱛᱮ ᱠᱚ ᱢᱮᱱ ᱠᱮᱫᱟ, "ᱡᱤᱥᱩ ᱯᱨᱚᱵᱷᱩ, ᱢᱟᱭᱟ ᱟᱞᱮ ᱢᱮ᱾" ᱱᱚᱣᱟ ᱫᱚ ᱱᱚᱝᱠᱟᱱ ᱡᱟᱭᱜᱟ ᱨᱮᱱᱟᱜ ᱠᱟᱛᱷᱟ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱥᱟᱶ ᱥᱚᱸᱜᱮ ᱛᱮ ᱡᱮᱨᱩᱥᱟᱞᱮᱢ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱟ ᱚᱠᱛᱮ ᱨᱮ ᱩᱱᱠᱩ ᱫᱚ ᱥᱟᱢᱟᱨᱤᱭᱟᱹ ᱟᱨ ᱜᱟᱞᱤᱞ ᱛᱟᱞᱟ ᱛᱮᱠᱚ ᱯᱟᱨᱚᱢᱚᱜ ᱠᱟᱱ ᱛᱟᱦᱮᱸ ᱠᱟᱱᱟ᱾ ᱟᱨ ᱩᱱ ᱚᱠᱛᱮ ᱨᱮ ᱢᱤᱫᱴᱮᱡ ᱟᱛᱳ ᱨᱮ ᱛᱤᱨᱮᱠᱚ ᱵᱚᱞᱚᱜ ᱠᱟᱱ ᱛᱟᱦᱮᱸ ᱠᱟᱱᱟ, ᱩᱱᱨᱮ 10 ᱜᱚᱴᱮᱡ ᱢᱩᱨᱦᱩᱫ ᱡᱚᱢ ᱦᱚᱲ ᱠᱚ ᱫᱟᱹᱲ ᱟᱹᱜᱩ ᱠᱮᱫᱟ᱾ ᱯᱨᱚᱵᱷᱩ ᱠᱚ ᱢᱮᱛᱟᱭ ᱠᱟᱱᱟ, "ᱮ ᱯᱨᱚᱵᱷᱩ, ᱢᱟᱭᱟ ᱟᱞᱮ ᱢᱮ᱾" ᱟᱨ ᱛᱤᱨᱮ ᱱᱚᱣᱟ ᱯᱨᱚᱵᱷᱩ ᱡᱤᱥᱩ ᱢᱟᱹᱥᱤ ᱩᱱᱠᱩᱣᱟᱜ ᱱᱚᱣᱟ ᱟᱲᱟᱝ ᱮ ᱟᱸᱡᱚᱢ ᱠᱮᱫᱟ, ᱟᱨ ᱯᱨᱚᱵᱷᱩ ᱡᱤᱥᱩ ᱢᱟᱹᱥᱤ ᱥᱟᱹᱨᱤᱜᱮ ᱩᱱᱠᱩ ᱨᱮ ᱢᱟᱭᱟ ᱦᱮᱡ ᱟᱫᱮᱭᱟ᱾ ᱟᱨ ᱯᱨᱚᱵᱷᱩ ᱡᱤᱥᱩ ᱢᱟᱹᱥᱤ ᱩᱱᱠᱩ ᱴᱷᱮᱱ ᱢᱤᱫᱴᱮᱡ ᱡᱤᱱᱤᱥ, ᱠᱚᱭᱮᱠᱴᱤ ᱡᱤᱱᱤᱥᱮ ᱧᱮᱞ ᱠᱮᱫᱟ᱾ ᱟᱨ ᱚᱱᱟ ᱫᱚ ᱱᱚᱣᱟᱭ ᱧᱮᱞ ᱠᱮᱫᱟ ᱡᱮ ᱩᱱᱠᱩ 10 ᱡᱚᱱ ᱠᱟᱱᱟ ᱠᱚ, 10 ᱡᱚᱱ ᱜᱮ ᱢᱩᱨᱦᱩᱫ ᱡᱚᱢ ᱦᱚᱲ ᱠᱟᱱᱟ ᱠᱚ᱾ ᱟᱨ 10 ᱡᱚᱱ ᱜᱮ ᱟᱹᱰᱤ ᱢᱩᱥᱠᱤᱞ ᱚᱵᱚᱥᱛᱷᱟ ᱨᱮ ᱢᱮᱱᱟᱜ ᱠᱚᱣᱟ᱾ ᱟᱨ ᱱᱩᱠᱩᱣᱟᱜ ᱵᱤᱥᱣᱟᱹᱥ ᱫᱚ ᱨᱟᱹᱯᱩᱫ ᱪᱟᱵᱟᱣ ᱟᱠᱟᱱ ᱛᱟᱠᱚᱣᱟ᱾ ᱱᱩᱠᱩᱣᱟᱜ ᱢᱤᱢᱤᱫ ᱜᱚᱴᱮᱡ ᱟᱥᱟ ᱨᱟᱹᱯᱩᱫ ᱪᱟᱵᱟᱣ ᱟᱠᱟᱱ ᱛᱟᱠᱚᱣᱟ᱾ ᱟᱨ ᱱᱩᱠᱩ ᱫᱚ ᱫᱤᱱ ᱯᱨᱚᱛᱤᱫᱤᱱ ᱱᱩᱠᱩ ᱫᱚ ᱱᱚᱣᱟ ᱢᱮᱱ ᱛᱩᱞᱩᱡ ᱡᱤᱭᱚᱱ ᱠᱚ ᱠᱷᱮᱢᱟᱣᱮᱫ ᱠᱟᱱ ᱛᱟᱦᱮᱸ ᱠᱟᱱᱟ ᱡᱮ ᱟᱞᱮ ᱫᱚ ᱱᱚᱣᱟ ᱨᱳᱜᱽ ᱨᱮᱜᱮ ᱞᱮ ᱜᱚᱡᱚᱜᱼᱟ᱾ ᱟᱨ ᱱᱩᱠᱩ ᱨᱮ ᱵᱟᱧᱪᱟᱣ ᱞᱟᱹᱜᱤᱫ ᱥᱮ ᱵᱩᱜᱤ ᱞᱟᱹᱜᱤᱫ ᱡᱟᱦᱟᱱ ᱟᱸᱥ ᱫᱚ ᱵᱟᱝ ᱛᱟᱦᱮᱸ ᱠᱟᱱ ᱛᱟᱠᱚᱣᱟ᱾ ᱪᱮᱫᱟᱜ ᱡᱮ ᱱᱩᱠᱩ ᱫᱚ ᱛᱤᱨᱮ ᱢᱩᱨᱦᱩᱫ ᱡᱚᱢ ᱨᱳᱜᱽ ᱧᱟᱢ ᱠᱮᱫ ᱠᱚᱣᱟ, ᱟᱨ ᱛᱤᱨᱮ ᱱᱩᱠᱩ ᱫᱚ ᱭᱟᱡᱚᱠ ᱠᱚ ᱱᱩᱠᱩ ᱠᱚ ᱩᱫᱩᱜ ᱟᱫ ᱠᱚᱣᱟ, ᱟᱨ ᱭᱟᱡᱚᱠ ᱠᱚ ᱛᱤᱨᱮ ᱩᱱᱠᱩ ᱩᱯᱚᱨ ᱛᱮᱠᱚ ᱜᱷᱳᱥᱱᱟ ᱠᱮᱫᱟ ᱡᱮ ᱱᱩᱠᱩ ᱫᱚ ᱢᱩᱨᱦᱩᱫ ᱡᱚᱢ ᱦᱚᱲ ᱠᱟᱱᱟ ᱠᱚ, ᱱᱩᱠᱩ ᱫᱚ ᱢᱩᱨᱦᱩᱫ ᱡᱚᱢ ᱨᱮᱱᱟᱜ ᱨᱳᱜᱽ ᱯᱟᱲᱟᱣ ᱟᱠᱟᱫ ᱠᱚᱣᱟ᱾ ᱟᱨ ᱩᱱ ᱦᱤᱞᱳᱜ ᱜᱮ ᱩᱱᱠᱩ ᱫᱚᱠᱚ ᱜᱷᱳᱥᱱᱟ ᱠᱮᱫᱟ ᱡᱮ ᱱᱩᱠᱩ ᱫᱚ ᱡᱮᱢᱚᱱ ᱱᱚᱣᱟ ᱟᱛᱳ ᱨᱮᱫᱚ ᱟᱞᱚ ᱠᱚ ᱛᱟᱦᱮᱱ, ᱱᱚᱣᱟ ᱥᱚᱢᱟᱡᱽ ᱫᱚ ᱡᱮᱢᱚᱱ ᱟᱞᱚ ᱠᱚ ᱛᱟᱦᱮᱱ᱾ ᱱᱩᱠᱩ ᱞᱟᱹᱜᱤᱫ ᱢᱤᱫᱴᱮᱡ ᱟᱞᱟᱫᱟ ᱢᱤᱫᱴᱮᱡ ᱡᱟᱭᱜᱟ ᱢᱮᱱᱟᱜᱼᱟ, ᱟᱨ ᱚᱱᱟ ᱫᱚ ᱮᱠᱮᱱ ᱢᱩᱨᱦᱩᱫ ᱡᱚᱢ ᱟᱛᱳ ᱠᱟᱱᱟ ᱚᱱᱟ ᱫᱚ᱾ ᱟᱨ ᱚᱸᱰᱮ ᱫᱚ ᱮᱠᱮᱱ ᱢᱩᱨᱩᱫ ᱡᱚᱢ ᱨᱳᱜᱟᱱ ᱦᱚᱲ ᱚᱸᱰᱮ ᱠᱚ ᱛᱟᱦᱮᱱᱟ᱾ ᱩᱱᱠᱩ ᱞᱟᱹᱜᱤᱫ ᱚᱲᱟᱜ ᱟᱞᱟᱫᱟ ᱦᱩᱭᱩᱜᱼᱟ, ᱩᱱᱠᱩᱣᱟᱜ ᱦᱚᱨᱚᱜ ᱠᱤᱪᱨᱤᱡ ᱟᱞᱟᱫᱟ ᱦᱩᱭᱩᱜᱼᱟ, ᱩᱱᱠᱩᱣᱟᱜ ᱡᱚᱢ ᱧᱩ ᱡᱤᱱᱤᱥ ᱟᱞᱟᱫᱟ ᱦᱩᱭᱩᱜᱼᱟ, ᱩᱱᱠᱩᱣᱟᱜ ᱫᱚ ᱡᱚᱛᱚᱣᱟᱜ ᱟᱞᱟᱫᱟ ᱦᱩᱭᱩᱜᱼᱟ᱾ ᱢᱟᱱᱮ ᱥᱚᱢᱟᱡᱽ ᱥᱚᱸᱜᱮ ᱥᱮ ᱟᱠᱚᱣᱟᱜ ᱜᱷᱟᱨᱚᱸᱡᱽ ᱨᱮ ᱥᱚᱸᱜᱮ ᱡᱟᱦᱟᱱ ᱟᱨ ᱩᱱᱠᱩ ᱥᱚᱸᱜᱮ ᱡᱚᱯᱲᱟᱣ ᱫᱚ ᱵᱟᱝ ᱛᱟᱦᱮᱱᱟ᱾ ᱚᱱᱠᱟᱱᱟᱜ ᱢᱤᱫᱴᱮᱡ ᱦᱟᱞᱟᱛ, ᱚᱱᱠᱟᱱᱟᱜ ᱢᱤᱫᱴᱮᱡ ᱚᱠᱛᱮ ᱨᱮᱱᱟᱜ ᱯᱨᱚᱵᱷᱩ ᱡᱤᱥᱩ ᱢᱟᱹᱥᱤ ᱵᱟᱵᱚᱫ ᱛᱮ ᱛᱮᱦᱮᱧ ᱵᱚᱱ ᱟᱸᱡᱚᱢᱮᱫ ᱠᱟᱱᱟ᱾ ᱟᱨ ᱩᱱᱤ ᱯᱨᱚᱵᱷᱩ ᱡᱤᱥᱩ ᱢᱟᱹᱥᱤ ᱫᱚ ᱩᱱᱠᱩᱣᱟᱜ ᱡᱤᱭᱚᱱ ᱨᱮ ᱱᱚᱣᱟᱭ ᱧᱮᱞ ᱠᱮᱫᱟ᱾ ᱟᱨ ᱱᱩᱠᱩ 10 ᱠᱮ 10 ᱡᱚᱱᱟ, ᱟᱨ ᱱᱩᱠᱩ ᱫᱚ ᱯᱨᱚᱵᱷᱩ ᱥᱟᱢᱟᱝ ᱨᱮᱠᱚ ᱛᱤᱸᱜᱩᱜ ᱠᱟᱱᱟ᱾ ᱟᱨ ᱩᱱᱠᱩ ᱩᱱᱤ ᱥᱟᱢᱟᱝ ᱨᱮᱠᱚ ᱨᱟᱜ ᱦᱚᱢᱚᱨᱮᱫ ᱠᱟᱱᱟ ᱟᱨ ᱠᱚ ᱢᱮᱱᱮᱫ ᱠᱟᱱᱟ, "ᱮ ᱯᱨᱚᱵᱷᱩ, ᱢᱟᱭᱟ ᱟᱞᱮ ᱢᱮ" ᱢᱮᱱ ᱠᱟᱛᱮ᱾ ᱟᱨ ᱯᱨᱚᱵᱷᱩ ᱡᱤᱥᱩ ᱢᱟᱹᱥᱤ ᱩᱱᱠᱩᱣᱟᱜ ᱠᱟᱛᱷᱟᱭ ᱟᱸᱡᱚᱢ ᱠᱮᱫ ᱛᱟᱠᱚᱣᱟ᱾ ᱟᱨ ᱯᱨᱚᱵᱷᱩ ᱡᱤᱥᱩ ᱢᱟᱹᱥᱤ ᱢᱮᱛᱟᱜ ᱠᱚᱣᱟ, "ᱫᱩ ᱪᱟᱞᱟᱜ ᱯᱮ, ᱭᱟᱡᱚᱠ ᱠᱚᱴᱷᱮᱱ ᱩᱫᱩᱜᱚᱜ ᱯᱮ᱾" ᱟᱨ ᱯᱨᱚᱵᱷᱩ ᱡᱤᱥᱩ ᱢᱟᱹᱥᱤ ᱦᱩᱠᱩᱢᱟᱫ ᱠᱚ ᱞᱮᱠᱟ, ᱟᱨ ᱱᱩᱠᱩ ᱫᱚ ᱭᱟᱡᱚᱠ ᱠᱚᱴᱷᱮᱱ ᱠᱚ ᱪᱟᱞᱟᱣᱱᱟ᱾ ᱟᱨ ᱵᱟᱭᱵᱮᱞᱮ ᱢᱮᱱᱮᱫ ᱠᱟᱱᱟ, ᱛᱤᱨᱮ ᱭᱟᱡᱚᱠ ᱠᱚᱴᱷᱮᱱ ᱠᱚ ᱪᱟᱞᱟᱜ ᱠᱟᱱᱟ, ᱪᱟᱞᱟᱜ ᱪᱟᱞᱟᱜ ᱛᱮ ᱱᱩᱠᱩ ᱫᱚᱠᱚ ᱵᱩᱜᱤᱭᱮᱱᱟ᱾ ᱛᱚᱵᱮ ᱱᱤᱭᱟᱹ ᱚᱠᱛᱚ ᱨᱮ ᱟᱵᱚ ᱵᱚᱱ ᱦᱩᱫᱤᱥᱟ ᱡᱮ ᱯᱨᱚᱵᱷᱩ ᱡᱤᱥᱩ ᱢᱟᱹᱥᱤ ᱫᱚ ᱪᱮᱫᱟᱜ ᱟᱡ ᱛᱩᱨᱟᱹᱛ ᱵᱟᱭ ᱵᱩᱜᱤ ᱞᱮᱫ ᱠᱚᱣᱟ? ᱪᱮᱫᱟᱜ ᱚᱸᱰᱮ ᱜᱮ ᱵᱟᱭ ᱵᱩᱜᱤ ᱞᱮᱫ ᱠᱚᱣᱟ? ᱪᱮᱫᱟᱜ ᱯᱨᱚᱵᱷᱩ ᱡᱤᱥᱩ ᱢᱟᱹᱥᱤ ᱫᱚ ᱭᱟᱡᱚᱠ ᱠᱚᱴᱷᱮᱱ ᱮ ᱠᱩᱞᱮᱫ ᱠᱚᱣᱟ? ᱟᱨ ᱯᱨᱚᱵᱷᱩ ᱡᱤᱥᱩ ᱢᱟᱹᱥᱤ ᱭᱟᱡᱚᱠ ᱠᱚᱴᱷᱮᱱ ᱠᱩᱞ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱪᱮᱫᱟᱜ ᱡᱮ ᱩᱱᱠᱩ ᱭᱟᱡᱚᱠ ᱜᱮᱠᱚ ᱢᱮᱱ ᱞᱮᱫᱟ ᱡᱮ ᱱᱩᱠᱩ ᱫᱚ ᱢᱩᱨᱦᱩᱫ ᱡᱚᱢ ᱨᱳᱜᱟᱱ ᱠᱟᱱᱟ ᱠᱚ, ᱟᱨ ᱱᱩᱠᱩ ᱫᱚ ᱱᱚᱣᱟ ᱥᱚᱢᱟᱡᱽ ᱨᱮ ᱵᱟᱠᱚ ᱛᱟᱦᱮᱸ ᱫᱟᱲᱮᱭᱟᱜᱼᱟ, ᱟᱨ ᱱᱩᱠᱩ ᱫᱚ ᱚᱠᱟ ᱡᱟᱭᱜᱟ ᱨᱮᱫᱚ ᱢᱩᱨᱦᱩᱫ ᱡᱚᱢ ᱦᱚᱲ ᱠᱚ ᱛᱟᱦᱮᱱ ᱠᱟᱱᱟ, ᱢᱩᱨᱦᱩᱫ ᱡᱚᱢ ᱨᱳᱜᱽ ᱦᱚᱲᱟᱱ ᱠᱚ ᱛᱟᱦᱮᱱ ᱠᱟᱱᱟ, ᱚᱱᱟ ᱟᱛᱳ ᱨᱮ ᱱᱩᱠᱩ ᱠᱚ ᱛᱟᱦᱮᱱᱟ᱾ ᱚᱠᱟ ᱦᱤᱞᱳᱜ ᱠᱚ ᱜᱷᱳᱥᱱᱟ ᱞᱮᱫᱟ ᱟᱨ ᱩᱱ ᱦᱤᱞᱳᱜ ᱱᱩᱠᱩ ᱫᱚ ᱟᱛᱳ ᱠᱷᱚᱱ ᱠᱚ ᱩᱰᱩᱠ ᱞᱮᱫ ᱠᱚᱣᱟ᱾ ᱩᱱ ᱦᱤᱞᱳᱜ ᱟᱠᱚᱣᱟᱜ ᱜᱷᱟᱨᱚᱸᱡᱽ ᱠᱷᱚᱱ ᱠᱚ ᱵᱷᱮᱜᱟᱨ ᱞᱮᱱᱟ᱾ ᱟᱨ ᱡᱮᱢᱚᱱ ᱯᱨᱚᱵᱷᱩ ᱡᱤᱥᱩ ᱢᱟᱹᱥᱤᱭᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ, ᱡᱮᱢᱚᱱ ᱩᱱᱠᱩ ᱠᱚ ᱵᱩᱜᱤᱜ, ᱟᱨ ᱡᱮᱢᱚᱱ ᱭᱟᱡᱚᱠ ᱩᱱᱠᱩ ᱠᱚ ᱧᱮᱞ ᱠᱚ, ᱟᱨ ᱭᱟᱡᱚᱠ ᱡᱮᱢᱚᱱ ᱠᱚ ᱜᱷᱳᱥᱱᱟᱭ, ᱛᱮᱦᱮᱧ ᱫᱚ ᱢᱩᱨᱦᱩᱫ ᱡᱚᱢ ᱨᱳᱜᱽ ᱵᱟᱹᱱᱩᱜ ᱛᱟᱠᱚᱣᱟ, ᱚᱱᱟ ᱨᱳᱜᱽ ᱫᱚ ᱵᱟᱹᱱᱩᱜ ᱛᱟᱠᱚᱣᱟ᱾ ᱟᱨ ᱡᱮᱢᱚᱱ ᱠᱚ ᱜᱷᱳᱥᱱᱟᱭ, ᱛᱮᱦᱮᱧ ᱠᱷᱚᱱ ᱱᱩᱠᱩ ᱱᱚᱣᱟ ᱥᱚᱢᱟᱡᱽ ᱨᱮᱠᱚ ᱛᱟᱦᱮᱸ ᱫᱟᱲᱮᱭᱟᱜᱼᱟ, ᱛᱮᱦᱮᱧ ᱠᱷᱚᱱ ᱱᱩᱠᱩ ᱱᱚᱣᱟ ᱜᱷᱟᱨᱚᱸᱡᱽ ᱨᱮᱠᱚ ᱛᱟᱦᱮᱸ ᱫᱟᱲᱮᱭᱟᱜᱼᱟ, ᱱᱩᱠᱩ ᱥᱚᱸᱜᱮ ᱠᱚ ᱦᱮᱞᱢᱮᱞ ᱫᱟᱲᱮᱭᱟᱜᱼᱟ, ᱱᱩᱠᱩ ᱥᱚᱸᱜᱮ ᱡᱚᱢ ᱧᱩ ᱫᱟᱲᱮᱭᱟᱜᱼᱟ ᱠᱚ᱾ ᱪᱮᱫᱟᱜ ᱡᱮ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱚᱠᱟ ᱦᱤᱞᱳᱜ ᱱᱚᱣᱟ ᱢᱩᱨᱦᱩᱫ ᱡᱚᱢ ᱨᱳᱜᱽ ᱠᱚ ᱜᱷᱳᱥᱱᱟᱭᱟ, ᱟᱨ ᱩᱱ ᱦᱤᱞᱳᱜ ᱫᱚ ᱱᱩᱠᱩᱣᱟᱜ ᱫᱚᱥᱟ ᱫᱚ ᱟᱹᱰᱤ ᱵᱟᱹᱲᱤᱡ ᱜᱮ ᱦᱩᱭᱩᱜᱼᱟ᱾ ᱪᱮᱫᱟᱜ ᱡᱮ ᱟᱠᱚᱣᱟᱜ ᱜᱷᱟᱨᱚᱸᱡᱽ ᱨᱮᱱᱟᱜ ᱢᱟᱭᱟ ᱡᱟᱞᱟ ᱠᱷᱚᱱ ᱯᱷᱟᱨᱟᱠᱚᱜ ᱦᱩᱭᱩᱜ ᱛᱟᱠᱚᱣᱟ᱾ ᱟᱠᱚᱨᱮᱱ ᱜᱚᱜᱚ, ᱵᱟᱵᱟ, ᱵᱚᱭᱦᱟ, ᱢᱤᱥᱨᱟ ᱠᱷᱚᱱ ᱯᱷᱟᱨᱟᱠᱚᱜ ᱡᱟᱹᱨᱩᱲ ᱛᱟᱠᱚᱣᱟ᱾ ᱦᱩᱭ ᱫᱟᱲᱮᱭᱟᱜᱼᱟ ᱜᱚᱜᱚ ᱱᱚᱣᱟ ᱢᱩᱨᱦᱩᱫ ᱡᱚᱢ ᱨᱳᱜᱽ ᱧᱟᱢ ᱠᱮᱫᱮᱭᱟ, ᱛᱚᱵᱮ ᱟᱡᱨᱮᱱ ᱜᱤᱫᱽᱨᱟᱹ ᱥᱮ ᱟᱡᱨᱮᱱ ᱡᱟᱶᱟᱭ ᱠᱷᱚᱱ ᱩᱱᱤ ᱯᱷᱟᱨᱟᱠᱚᱜ ᱦᱩᱭᱩᱜ ᱛᱟᱭᱟ᱾ ᱟᱨ ᱦᱩᱭ ᱫᱟᱲᱮᱭᱟᱜᱼᱟ ᱩᱱᱠᱩ ᱨᱮᱱ ᱵᱟᱵᱟ ᱦᱚᱲ ᱱᱚᱣᱟ ᱨᱳᱜᱽ ᱧᱟᱢ ᱠᱮᱫᱮᱭᱟ, ᱛᱚᱵᱮ ᱟᱡᱨᱮᱱ ᱟᱭᱳ ᱦᱚᱲ ᱥᱮ ᱟᱡᱨᱮᱱ ᱜᱤᱫᱽᱨᱟᱹ ᱠᱷᱚᱱ ᱥᱮ ᱟᱭᱟᱜ ᱟᱛᱳ ᱴᱚᱞᱟ ᱯᱟᱲᱟ ᱥᱮ ᱟᱡᱨᱮᱱ ᱯᱮᱲᱟ ᱯᱨᱚᱵᱷᱩ ᱠᱷᱚᱱ ᱯᱷᱟᱨᱟᱠᱚᱜ ᱦᱩᱭᱩᱜ ᱛᱟᱭᱟ᱾ ᱥᱮ ᱚᱱᱟ ᱜᱷᱟᱨᱚᱸᱡᱽ ᱨᱮ ᱡᱟᱦᱟᱸᱭ ᱠᱩᱲᱤ ᱥᱮ ᱡᱟᱦᱟᱸᱭ ᱠᱚᱲᱟ ᱧᱟᱢ ᱠᱮᱫᱮᱭᱟ, ᱩᱱᱤ ᱦᱚᱸ ᱜᱚᱜᱚ ᱵᱟᱵᱟ ᱠᱷᱚᱱ ᱥᱮ ᱟᱡᱨᱮᱱ ᱵᱚᱭᱦᱟ ᱢᱤᱥᱨᱟ ᱠᱷᱚᱱ ᱯᱷᱟᱨᱟᱠᱚᱜ ᱦᱩᱭᱩᱜ ᱛᱟᱭᱟ᱾ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱵᱚ ᱱᱚᱣᱟ ᱞᱚᱠᱰᱟᱣᱩᱱ ᱯᱚᱨᱤᱥᱛᱷᱤᱛᱤ ᱨᱮ ᱡᱤᱭᱚᱱ ᱵᱚᱱ ᱠᱷᱮᱢᱟᱣᱮᱫ ᱠᱟᱱᱟ, ᱢᱮᱱᱠᱷᱟᱱ ᱛᱤᱦᱤᱧ ᱚᱠᱚᱭ ᱞᱚᱠᱰᱟᱣᱩᱱ ᱨᱮ ᱟᱨ ᱚᱲᱟᱜ ᱨᱮᱵᱚᱱ ᱢᱮᱱᱟᱜ ᱵᱚᱱ, ᱟᱵᱚ ᱢᱟ ᱟᱹᱰᱤ ᱢᱚᱡᱽ, ᱢᱮᱱᱠᱷᱟᱱ ᱚᱠᱚᱭ ᱠᱣᱟᱨᱮᱱᱴᱟᱭᱤᱱ ᱥᱮᱱᱴᱟᱨ ᱨᱮ ᱢᱮᱱᱟᱜ ᱠᱚᱣᱟ, ᱩᱱᱠᱩ ᱨᱮ ᱠᱳᱨᱳᱱᱟ ᱵᱷᱟᱭᱨᱟᱥ ᱯᱚᱡᱤᱴᱤᱵᱷ ᱜᱷᱳᱥᱱᱟᱭᱮᱱᱟ, ᱟᱨ ᱩᱱᱠᱩ ᱫᱚ ᱟᱛᱳ ᱴᱚᱞᱟ ᱯᱟᱲᱟ ᱠᱷᱚᱱ, ᱜᱷᱟᱨᱚᱸᱡᱽ ᱠᱷᱚᱱ ᱠᱚ ᱵᱷᱮᱜᱟᱨ ᱠᱮᱫ ᱠᱚᱣᱟ᱾ ᱩᱱᱠᱩ ᱫᱚ ᱦᱚᱥᱯᱤᱴᱟᱞ ᱨᱮᱦᱚᱸ ᱩᱱᱠᱩ ᱞᱟᱹᱜᱤᱫ ᱟᱞᱟᱫᱟ ᱡᱟᱭᱜᱟ ᱦᱩᱭᱩᱜᱼᱟ, ᱟᱨ ᱰᱚᱠᱴᱚᱨ ᱠᱚᱦᱚᱸ ᱩᱱᱠᱩ ᱫᱚ ᱟᱞᱟᱫᱟ ᱵᱷᱟᱵᱮ ᱠᱚ ᱪᱤᱠᱤᱛᱥᱟ ᱠᱚᱣᱟ᱾ ᱦᱩᱭ ᱫᱟᱲᱮᱭᱟᱜᱼᱟ ᱩᱱᱠᱩ ᱥᱮᱫ ᱵᱟᱠᱚ ᱥᱩᱨᱩᱜᱼᱟ, ᱦᱩᱭ ᱫᱟᱲᱮᱭᱟᱜᱼᱟ ᱩᱱᱠᱩ ᱴᱷᱮᱱ ᱵᱚᱛᱚᱨ ᱵᱚᱛᱚᱨ ᱛᱮᱠᱚ ᱥᱩᱨᱩᱜᱼᱟ᱾ ᱛᱚᱵᱮ ᱚᱠᱚᱭ ᱱᱚᱝᱠᱟᱱᱟᱜ ᱨᱳᱜᱽ ᱨᱮ ᱟᱠᱨᱟᱱᱛᱚ ᱟᱠᱟᱱ, ᱛᱚᱵᱮ ᱩᱱᱤ ᱢᱤᱫ ᱫᱚᱢ ᱠᱩᱞᱤ ᱞᱮᱜᱟᱭ ᱯᱮ, ᱥᱮ ᱩᱱᱤᱭᱟᱜ ᱡᱤᱭᱚᱱ ᱪᱮᱫ ᱞᱮᱠᱟ ᱦᱩᱭ ᱫᱟᱲᱮᱭᱟᱜ ᱠᱟᱱ ᱛᱟᱭᱟ, ᱩᱱᱤᱭᱟᱜ ᱚᱱᱛᱚᱨ ᱪᱮᱫ ᱞᱮᱠᱟ ᱞᱚᱜ ᱠᱟᱱ ᱛᱟᱭᱟ, ᱩᱱᱤ ᱪᱮᱫ ᱞᱮᱠᱟᱭ ᱵᱷᱟᱵᱽᱱᱟᱜ ᱠᱟᱱᱟ ᱢᱮᱱ ᱠᱟᱛᱮ ᱩᱱᱤ ᱴᱷᱮᱱ ᱯᱮ ᱵᱟᱰᱟᱭ ᱫᱟᱲᱮᱭᱟᱜᱼᱟ᱾ ᱤᱧ ᱯᱷᱮᱥᱵᱩᱠ ᱨᱮ ᱢᱤᱫ ᱫᱚᱢ ᱤᱧ ᱧᱮᱞ ᱞᱮᱫᱟ, ᱢᱤᱫᱴᱮᱡ ᱜᱚᱜᱚ ᱦᱚᱲ, ᱟᱨ ᱚᱱᱠᱟ ᱜᱮ ᱩᱱᱤ ᱫᱚᱭ ᱨᱩᱣᱟᱹᱜ ᱠᱟᱱᱟ, ᱟᱨ ᱩᱱᱤ ᱠᱳᱨᱳᱱᱟ ᱵᱷᱟᱭᱨᱟᱥ ᱯᱚᱡᱤᱴᱤᱵᱷ ᱥᱟᱵ ᱠᱮᱫᱮᱭᱟ, ᱟᱨ ᱩᱱᱤ ᱫᱚ ᱟᱭᱟᱜ ᱜᱷᱟᱨᱚᱸᱡᱽ ᱠᱷᱚᱱ ᱠᱚ ᱵᱷᱮᱜᱟᱨ ᱠᱮᱫᱮᱭᱟ, ᱟᱨ ᱩᱱᱤ ᱫᱚ ᱢᱤᱫᱴᱮᱡ ᱦᱚᱥᱯᱤᱴᱟᱞ ᱠᱚ ᱤᱫᱤ ᱠᱮᱫᱮᱭᱟ, ᱟᱨ ᱚᱸᱰᱮ ᱦᱚᱸ ᱩᱱᱤ ᱥᱚᱸᱜᱮ ᱰᱚᱠᱴᱚᱨ ᱠᱚ ᱵᱚᱛᱚᱨᱚᱜ ᱠᱟᱱᱟ, ᱵᱟᱠᱚ ᱜᱟᱞᱢᱟᱨᱟᱜ ᱠᱟᱱᱟ, ᱵᱟᱠᱚ ᱡᱟᱡᱽ ᱚᱴᱮᱫᱮ ᱠᱟᱱᱟ, ᱡᱷᱟᱹᱞ ᱠᱷᱚᱱ ᱩᱱᱤ ᱥᱚᱸᱜᱮ ᱠᱚ ᱜᱚᱞᱯᱚᱭᱮᱫᱟ, ᱡᱷᱟᱹᱞ ᱠᱷᱚᱱ ᱩᱱᱤ ᱠᱚ ᱴᱨᱤᱴᱢᱮᱱᱴ ᱮ ᱠᱟᱱᱟ, ᱡᱷᱟᱹᱞ ᱠᱷᱚᱱ ᱩᱱᱤ ᱨᱟᱱ ᱠᱚ ᱮᱢᱟᱭ ᱠᱟᱱᱟ᱾ ᱟᱨ ᱩᱱᱤ ᱫᱚ ᱥᱟᱹᱨᱤᱜᱮ ᱟᱹᱰᱤ ᱟᱸᱴᱮ ᱦᱟᱭ ᱱᱤᱥᱟᱥ ᱮᱱᱟ ᱟᱨᱮ ᱢᱮᱱ ᱠᱮᱫᱟ, "ᱤᱧ ᱫᱚ ᱪᱤᱠᱟᱹᱛᱤᱧ ᱵᱟᱧᱪᱟᱣᱟ? ᱤᱧ ᱨᱮᱱ ᱜᱚᱜᱚ ᱵᱟᱵᱟ ᱤᱧ ᱠᱷᱚᱱ ᱠᱚ ᱯᱷᱟᱨᱟᱠ ᱱᱟ, ᱤᱧ ᱨᱮᱱ ᱟᱰᱮ ᱯᱟᱥᱮ ᱤᱧ ᱠᱷᱚᱱ ᱠᱚ ᱯᱷᱟᱨᱟᱠ ᱱᱟ, ᱤᱧ ᱚᱠᱚᱭ ᱠᱚ ᱫᱩᱞᱟᱹᱲ ᱫᱤᱧ ᱠᱷᱟᱱ ᱩᱱᱠᱩ ᱠᱚ ᱯᱷᱟᱨᱟᱠ ᱱᱟ, ᱤᱧ ᱨᱮᱱ ᱯᱮᱲᱟ ᱯᱨᱚᱵᱷᱩ ᱤᱧ ᱠᱷᱚᱱ ᱠᱚ ᱯᱷᱟᱨᱟᱠ ᱱᱟ, ᱰᱚᱠᱴᱚᱨ ᱡᱷᱟᱹᱞ ᱠᱷᱚᱱ ᱠᱚ ᱴᱨᱤᱴᱢᱮᱱᱴ ᱤᱧ ᱠᱟᱱᱟ, ᱡᱟᱦᱟᱱ ᱟᱥᱟ ᱵᱟᱹᱱᱩᱜᱼᱟ, ᱤᱧ ᱪᱤᱠᱟᱹᱛᱤᱧ ᱵᱩᱜᱤᱜᱼᱟ?" ᱢᱮᱱᱠᱷᱟᱱ ᱚᱱᱟ ᱚᱠᱛᱮ ᱨᱮ ᱵᱟᱭᱵᱮᱞ ᱨᱮᱭᱟᱜ ᱠᱟᱛᱷᱟᱭ ᱫᱤᱥᱟᱹ ᱠᱮᱫᱟ᱾ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱡᱚᱦᱚᱱ ᱚᱠᱟ ᱚᱞ ᱟᱠᱟᱫ ᱵᱷᱟᱹᱜᱤ ᱥᱚᱢᱵᱟᱫ 14 ᱦᱟᱹᱴᱤᱧ ᱨᱮ ᱢᱮᱱᱮᱫ ᱠᱟᱱᱟ, "ᱤᱧ ᱠᱟᱱ ᱜᱤᱭᱟᱹᱧ ᱦᱚᱨ ᱛᱮᱫ, ᱤᱧ ᱠᱟᱱ ᱜᱤᱭᱟᱹᱧ ᱥᱟᱹᱨᱤᱭᱟᱜ ᱛᱮ, ᱤᱧ ᱠᱟᱱ ᱜᱤᱭᱟᱹᱧ ᱡᱤᱭᱚᱱ ᱫᱚ᱾ ᱤᱧ ᱵᱟᱝᱠᱷᱟᱱ ᱫᱚ ᱚᱠᱚᱭ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱤᱧ ᱫᱚ ᱟᱢ ᱥᱚᱸᱜᱮᱧ ᱛᱟᱦᱮᱱᱟ᱾ ᱛᱮᱦᱮᱧ ᱩᱱᱤ ᱯᱨᱚᱵᱷᱩ ᱡᱤᱥᱩ ᱢᱟᱥᱤ ᱩᱱᱤ ᱫᱤᱥᱟᱹ ᱠᱮᱫᱮᱭᱟ, ᱢᱮᱱᱮᱫ ᱠᱟᱱᱟ, "ᱤᱧ ᱫᱚ ᱟᱢ ᱫᱚ ᱴᱩᱣᱟᱹᱨ ᱵᱟᱹᱧ ᱵᱟᱹᱜᱤ ᱜᱤᱰᱤᱭᱟᱢᱟ, ᱤᱧ ᱫᱚ ᱟᱢ ᱥᱩᱨ ᱨᱤᱧ ᱦᱤᱡᱩᱜᱼᱟ, ᱤᱧ ᱫᱚ ᱟᱢᱤᱧ ᱜᱚᱲᱚ ᱟᱢᱟ᱾" ᱛᱚᱵᱮ ᱛᱤᱨᱮ ᱱᱚᱣᱟ ᱠᱟᱛᱷᱟ, ᱱᱚᱣᱟ ᱣᱚᱪᱚᱱ ᱩᱱᱤᱭ ᱫᱤᱥᱟᱹ ᱠᱮᱫᱟ, ᱟᱨ ᱤᱥᱚᱨ ᱮ ᱜᱩᱱ ᱢᱟᱱᱟᱣ ᱡᱚᱦᱟᱨ ᱟᱫᱮᱭᱟ ᱟᱨ ᱢᱮᱱ ᱠᱮᱫᱟ, "ᱮ ᱤᱥᱚᱨ, ᱟᱢᱤᱧ ᱥᱟᱨᱦᱟᱣ ᱢᱮ ᱠᱟᱱᱟ᱾ ᱮ ᱯᱨᱚᱵᱷᱩ ᱡᱤᱥᱩ ᱢᱟᱥᱤ, ᱤᱧ ᱟᱢᱤᱧ ᱥᱟᱨᱦᱟᱣ ᱢᱮ ᱠᱟᱱᱟ, ᱪᱮᱫᱟᱜ ᱡᱮ ᱤᱧ ᱠᱟᱹᱭ ᱢᱟᱱᱣᱟ ᱞᱟᱹᱜᱤᱫ ᱛᱮ ᱥᱮᱨᱢᱟ ᱫᱤᱥᱚᱢ ᱠᱷᱚᱱ ᱱᱚᱣᱟ ᱫᱩᱠᱟᱜ ᱫᱷᱟᱹᱨᱛᱤ ᱨᱮᱢ ᱦᱮᱡ ᱞᱮᱱᱟ᱾ ᱟᱨ ᱤᱧ ᱞᱟᱹᱜᱤᱫ ᱮᱢ ᱠᱨᱩᱥ ᱮᱱᱟ, ᱤᱧ ᱞᱟᱹᱜᱤᱫ ᱮᱢ ᱜᱚᱡ ᱮᱱᱟ, ᱟᱨ ᱤᱧ ᱞᱟᱹᱜᱤᱫ ᱮᱢ ᱛᱚᱯᱟ ᱦᱚᱪᱚᱭᱮᱱᱟ, ᱟᱨ ᱤᱧ ᱞᱟᱹᱜᱤᱫ ᱜᱚᱡ ᱠᱚ ᱠᱷᱚᱱᱮᱢ ᱡᱤᱣᱮᱫ ᱵᱮᱨᱮᱫ ᱮᱱᱟ, ᱟᱨ ᱛᱮᱦᱮᱧ ᱫᱚ ᱤᱧ ᱞᱟᱹᱜᱤᱫ ᱮᱢ ᱡᱤᱣᱮᱫ ᱜᱮᱭᱟ᱾ ᱟᱨ ᱛᱮᱦᱮᱧ ᱤᱧ ᱫᱚ ᱴᱩᱣᱟᱹᱨ ᱫᱚ ᱵᱟᱢ ᱵᱟᱹᱜᱤ ᱜᱤᱰᱤ ᱟᱠᱟᱫᱤᱧᱟ᱾ ᱛᱮᱦᱮᱧ ᱤᱧᱟᱹᱜ ᱯᱚᱨᱤᱵᱟᱨ ᱤᱧ ᱠᱷᱚᱱ ᱯᱷᱟᱨᱟᱠ ᱢᱮᱱᱟᱜ ᱠᱚᱣᱟ, ᱤᱧ ᱨᱮᱱ ᱟᱰᱮ ᱯᱟᱥᱮ ᱤᱧ ᱠᱷᱚᱱ ᱯᱷᱟᱨᱟᱠ ᱨᱮ ᱢᱮᱱᱟᱜ ᱠᱚᱣᱟ, ᱤᱧ ᱨᱮᱱ ᱯᱮᱲᱟ ᱯᱨᱚᱵᱷᱩ ᱤᱧ ᱠᱷᱚᱱ ᱯᱷᱟᱨᱟᱠ ᱢᱮᱱᱟᱜ ᱠᱚᱣᱟ, ᱢᱮᱱᱠᱷᱟᱱ ᱯᱨᱚᱵᱷᱩ ᱡᱤᱥᱩ ᱢᱟᱥᱤ ᱟᱢ ᱤᱧ ᱥᱚᱸᱜᱮ ᱛᱮ ᱢᱮᱱᱟᱢᱟ᱾" ᱟᱨ ᱡᱤᱣᱤ ᱨᱮ ᱟᱹᱰᱤ ᱫᱟᱲᱮ ᱟᱹᱭᱠᱟᱹᱣ ᱠᱮᱫᱟ᱾ ᱟᱨ ᱟᱭᱟᱜ ᱵᱮᱰ ᱨᱮ ᱠᱷᱩᱲᱩᱢ ᱮᱱᱟ ᱟᱨᱮ ᱠᱚᱭ ᱠᱮᱫᱟ᱾ ᱟᱨᱮ ᱢᱮᱱ ᱠᱮᱫᱟ, "ᱮ ᱯᱨᱚᱵᱷᱩ ᱡᱤ, ᱟᱢ ᱜᱮ ᱤᱧᱮᱢ ᱵᱟᱧᱪᱟᱣ ᱫᱟᱲᱮᱭᱟᱹᱧᱟ᱾ ᱮ ᱯᱨᱚᱵᱷᱩ, ᱟᱢ ᱜᱮ ᱤᱧᱮᱢ ᱵᱩᱜᱤ ᱫᱟᱲᱮᱭᱟᱹᱧᱟ᱾ ᱮ ᱯᱨᱚᱵᱷᱩ, ᱟᱢ ᱜᱮ ᱤᱧ ᱱᱚᱣᱟ ᱠᱳᱨᱳᱱᱟ ᱵᱷᱟᱭᱨᱟᱥ, ᱱᱚᱣᱟ ᱨᱳᱜᱽ ᱠᱷᱚᱱ ᱤᱧ ᱪᱷᱩᱴᱠᱟᱨᱟᱢ ᱮᱢ ᱫᱟᱲᱮᱭᱟᱹᱧᱟ᱾" ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱩᱱᱤ ᱢᱟᱭ ᱡᱤᱣᱤ ᱵᱩᱜᱤᱭᱮᱱᱟ᱾ ᱟᱨ ᱤᱥᱚᱨ ᱜᱩᱱ ᱢᱟᱱᱟᱣ ᱡᱚᱦᱟᱨᱮ ᱮᱢᱟᱭ ᱠᱟᱱᱟ᱾ ᱟᱨ ᱤᱥᱚᱨ ᱜᱚᱦᱟᱭ ᱦᱩᱭᱱᱟ ᱡᱮ ᱯᱨᱚᱵᱷᱩ ᱡᱤᱥᱩ ᱢᱟᱥᱤ ᱫᱚ ᱤᱧᱮ ᱵᱩᱜᱤ ᱟᱠᱟᱫᱤᱧᱟ ᱢᱮᱱ ᱠᱟᱛᱮ᱾ ᱛᱮᱦᱮᱧ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱩᱱᱠᱩ ᱢᱩᱨᱦᱩᱫ ᱡᱚᱢ ᱦᱚᱲ ᱞᱮᱠᱟ ᱡᱤᱭᱚᱱ ᱟᱢᱟᱜ ᱦᱩᱭ ᱟᱠᱟᱱ ᱛᱟᱢᱟ ᱦᱩᱭ ᱫᱟᱲᱮᱭᱟᱜᱼᱟ᱾ ᱟᱢᱟᱜ ᱟᱥᱟ ᱨᱟᱹᱯᱩᱫ ᱪᱟᱵᱟᱣ ᱟᱠᱟᱱᱟ, ᱟᱢᱟᱜ ᱵᱤᱥᱣᱟᱹᱥ ᱨᱟᱹᱯᱩᱫ ᱪᱟᱵᱟᱣ ᱟᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱥᱤ ᱢᱮᱱᱮᱫ ᱠᱟᱱᱟᱭ, "ᱤᱧ ᱨᱮ ᱵᱤᱥᱣᱟᱹᱥᱚᱜ ᱢᱮ, ᱤᱧ ᱠᱟᱱ ᱜᱮ ᱚᱥᱚᱢᱵᱷᱚᱵ ᱠᱚ ᱥᱚᱢᱵᱷᱚᱵᱤᱡ ᱫᱚ᱾" ᱯᱨᱚᱵᱷᱩ ᱟᱢᱮ ᱜᱚᱲᱚ ᱫᱟᱲᱮᱭᱟᱢᱟ᱾ ᱯᱨᱚᱵᱷᱩ ᱡᱤᱥᱩ ᱢᱟᱥᱤ ᱱᱟᱣᱟ ᱡᱤᱭᱚᱱᱮ ᱮᱢ ᱫᱟᱲᱮᱭᱟᱢᱟ᱾ ᱯᱨᱚᱵᱷᱩ ᱡᱤᱥᱩ ᱢᱟᱥᱤ ᱨᱮ ᱯᱟᱹᱛᱭᱟᱹᱜ ᱢᱮ, ᱱᱟᱣᱟ ᱡᱤᱭᱚᱱᱮᱢ ᱧᱟᱢᱟ᱾ ᱢᱟᱱᱚᱛᱟᱱ ᱜᱚᱜᱚ ᱟᱨ ᱵᱟᱵᱟ ᱵᱚᱭᱦᱟ ᱢᱤᱥᱨᱟ ᱠᱚ, ᱫᱮᱞᱟ ᱯᱨᱚᱵᱷᱩ ᱴᱷᱮᱱ ᱵᱚ ᱥᱩᱨᱩᱜᱼᱟ ᱟᱨ ᱵᱚᱱ ᱠᱚᱭ ᱡᱚᱝᱟ᱾ ᱚᱱᱮ ᱯᱨᱚᱵᱷᱩ ᱡᱤᱥᱩ ᱢᱟᱥᱤ ᱪᱮᱫ ᱞᱮᱠᱟ 10 ᱜᱚᱴᱮᱡ ᱢᱩᱨᱦᱩᱫ ᱡᱚᱢ ᱦᱚᱲᱮ ᱵᱩᱜᱤ ᱠᱮᱫ ᱠᱚᱣᱟ, ᱟᱨ ᱩᱱᱠᱩ ᱠᱚ ᱢᱩᱫᱽᱨᱮ ᱟᱨᱮ ᱦᱚᱲ ᱫᱚ ᱵᱟᱠᱚ ᱦᱮᱡ ᱞᱮᱱᱟ, ᱢᱮᱱᱠᱷᱟᱱ ᱢᱤᱫ ᱦᱚᱲᱮ ᱨᱩᱣᱟᱹᱲ ᱦᱮᱡ ᱮᱱᱟ᱾ ᱟᱨ ᱢᱤᱫ ᱦᱚᱲ ᱛᱤᱨᱮ ᱨᱩᱣᱟᱹᱲ ᱦᱮᱡ ᱮᱱᱟ, ᱟᱨ ᱩᱱᱤ ᱫᱚ ᱚᱢᱵᱟᱜ ᱠᱟᱛᱮ ᱡᱤᱥᱩ ᱢᱟᱥᱤ ᱥᱮᱵᱟ ᱟᱫᱮᱭᱟ᱾ ᱟᱨᱮ ᱥᱟᱨᱦᱟᱣ ᱠᱮᱫᱮᱭᱟ, ᱟᱨᱮ ᱢᱮᱱ ᱠᱮᱫᱟ, "ᱮ ᱯᱨᱚᱵᱷᱩ, ᱤᱧ ᱫᱚ ᱟᱢᱤᱧ ᱥᱟᱨᱦᱟᱣ ᱢᱮ ᱠᱟᱱᱟ, ᱤᱧ ᱫᱚ ᱟᱢᱟᱜ ᱧᱩᱛᱩᱢᱤᱧ ᱢᱟᱨᱟᱝ ᱮᱫ ᱠᱟᱱ ᱛᱟᱢᱟ᱾ ᱪᱮᱫᱟᱜ ᱡᱮ ᱤᱧ ᱫᱚ ᱥᱟᱹᱨᱤ ᱜᱮ ᱤᱧᱟᱹᱜ ᱡᱤᱭᱚᱱ ᱫᱚ ᱱᱚᱥᱴᱚ ᱞᱮᱱ ᱛᱤᱧᱟᱹ, ᱤᱧᱟᱹᱜ ᱡᱤᱭᱚᱱ ᱠᱷᱚᱱ ᱟᱥᱟ ᱫᱚ ᱨᱟᱹᱯᱩᱫ ᱪᱟᱵᱟ ᱞᱮᱱ ᱛᱤᱧᱟᱹ, ᱢᱮᱱᱠᱷᱟᱱ ᱛᱮᱦᱮᱧ ᱟᱥᱟ ᱡᱤᱣᱮᱫ ᱞᱮᱱ ᱛᱤᱧᱟᱹ᱾ ᱛᱮᱦᱮᱧ ᱱᱟᱣᱟ ᱨᱟᱹᱥᱠᱟᱹ, ᱱᱟᱣᱟ ᱥᱩᱞᱩᱠ ᱤᱧ ᱧᱟᱢ ᱠᱟᱫᱟ, ᱱᱟᱣᱟ ᱵᱟᱧᱪᱟᱣ ᱤᱧ ᱧᱟᱢ ᱠᱮᱫᱟ, ᱱᱟᱣᱟ ᱪᱷᱩᱴᱠᱟᱨᱟᱧ ᱧᱟᱢ ᱠᱮᱫᱟ, ᱱᱟᱣᱟ ᱵᱩᱜᱤᱧ ᱧᱟᱢ ᱠᱮᱫᱟ᱾ ᱱᱤᱛᱚᱜ ᱥᱚᱢᱟᱡᱽ ᱨᱤᱧ ᱛᱟᱦᱮᱸ ᱫᱟᱲᱮᱭᱟᱜᱼᱟ, ᱱᱤᱛᱚᱜ ᱜᱷᱟᱨᱚᱸᱡᱽ ᱨᱮᱱ ᱠᱚ ᱥᱚᱸᱜᱮ ᱤᱧ ᱛᱟᱦᱮᱸ ᱫᱟᱲᱮᱭᱟᱜᱼᱟ, ᱤᱧ ᱨᱮᱱ ᱯᱮᱲᱟ ᱯᱨᱚᱵᱷᱩ ᱠᱚ ᱥᱚᱸᱜᱮ ᱤᱧ ᱛᱟᱦᱮᱸ ᱫᱟᱲᱮᱭᱟᱜᱼᱟ᱾ ᱟᱨ ᱤᱧ ᱟᱢᱤᱧ ᱥᱟᱨᱦᱟᱣ ᱢᱮ ᱠᱟᱱᱟ᱾ ᱯᱨᱚᱵᱷᱩ ᱡᱤᱥᱩ ᱢᱮᱥᱤ ᱢᱮᱱ ᱠᱮᱫᱟ, ᱟᱢᱟᱜ ᱵᱤᱥᱣᱟᱹᱥ ᱜᱮ ᱟᱢᱮ ᱵᱩᱜᱤ ᱟᱠᱟᱫ ᱢᱮᱭᱟ᱾ ᱛᱮᱦᱮᱧ ᱟᱢ ᱪᱮᱫ ᱞᱮᱠᱟᱢ ᱵᱤᱥᱣᱟᱹᱥᱚᱜ ᱠᱟᱱᱟ? ᱟᱢᱟᱜ ᱵᱤᱥᱣᱟᱹᱥ ᱛᱮ ᱤᱥᱚᱨᱟᱜ ᱢᱚᱦᱤᱢᱟᱢ ᱧᱮᱞᱟ᱾ ᱫᱮᱞᱟ ᱚᱱᱟ ᱤᱭᱟᱹᱛᱮ ᱯᱨᱚᱵᱷᱩ ᱴᱷᱮᱱ ᱵᱚᱱ ᱡᱤᱢᱟᱹ ᱟᱨ ᱵᱚᱱ ᱠᱚᱭ ᱡᱚᱝᱟ᱾ ᱟᱨ ᱡᱮᱢᱚᱱ ᱯᱨᱚᱵᱷᱩ ᱟᱵᱚᱭ ᱜᱚᱲᱚ ᱟᱨ ᱵᱷᱚᱨ ᱵᱚᱱ᱾ ᱮ ᱯᱨᱚᱵᱷᱩ ᱡᱤᱥᱩ ᱢᱮᱥᱤ, ᱛᱮᱦᱮᱧ ᱟᱞᱮ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ᱾ ᱯᱨᱚᱵᱷᱩ ᱡᱮ ᱟᱞᱮ ᱡᱚᱛᱚ ᱦᱚᱲ ᱡᱚᱴᱮᱫ ᱞᱮᱢ ᱯᱨᱚᱵᱷᱩ ᱡᱮ᱾ ᱟᱞᱮ ᱟᱭᱢᱟ ᱞᱮᱠᱟᱱᱟᱜ ᱡᱟᱭᱜᱟ ᱨᱮ ᱟᱞᱮᱭᱟᱜ ᱵᱤᱥᱣᱟᱹᱥ ᱨᱟᱹᱯᱩᱫ ᱟᱠᱟᱱ ᱛᱟᱞᱮᱭᱟ, ᱜᱚᱡ ᱟᱠᱟᱱ ᱛᱟᱞᱮᱭᱟ ᱯᱨᱚᱵᱷᱩ ᱡᱮ᱾ ᱟᱞᱮᱭᱟᱜ ᱵᱤᱥᱣᱟᱹᱥ ᱟᱨᱦᱚᱸ ᱱᱟᱣᱟ ᱟᱹᱨᱩᱭ ᱛᱟᱞᱮ ᱢᱮ ᱯᱨᱚᱵᱷᱩ᱾ ᱟᱞᱮᱭᱟᱜ ᱟᱥᱟ ᱨᱟᱹᱯᱩᱫ ᱟᱠᱟᱱ ᱛᱟᱞᱮᱭᱟ, ᱵᱟᱞᱮ ᱟᱸᱥ ᱫᱟᱲᱮᱭᱟᱜ ᱠᱟᱱᱟ᱾ ᱯᱨᱚᱵᱷᱩ ᱡᱮ ᱟᱥᱟ ᱟᱞᱮ ᱡᱤᱭᱚᱱ ᱨᱮ ᱮᱢᱟᱣ ᱞᱮᱢ᱾ ᱪᱮᱫᱟᱜ ᱡᱮ ᱟᱢ ᱠᱟᱱ ᱜᱮᱭᱟᱢ ᱟᱞᱯᱷᱟ ᱟᱨ ᱳᱢᱮᱜᱟ ᱫᱚ᱾ ᱟᱢ ᱠᱟᱱ ᱜᱮᱭᱟᱢ ᱥᱤᱥᱤᱨᱡᱟᱹᱣᱤᱡ ᱫᱚ᱾ ᱟᱢ ᱠᱟᱱ ᱜᱮᱭᱟᱢ ᱵᱟᱵᱟᱧᱪᱟᱣᱤᱡ ᱫᱚ᱾ ᱟᱢ ᱠᱟᱱ ᱜᱮᱭᱟᱢ ᱜᱚᱲᱚᱭᱤᱡ ᱫᱚ ᱯᱨᱚᱵᱷᱩ᱾ ᱫᱮ ᱤᱧᱟᱹᱜ ᱡᱤᱭᱚᱱ ᱨᱮ ᱠᱟᱹᱢᱤ ᱢᱮ, ᱤᱧᱟᱹᱜ ᱡᱤᱭᱚᱱ ᱨᱮ ᱨᱟᱡᱚᱜ ᱢᱮ᱾ ᱟᱨ ᱡᱮᱢᱚᱱ ᱯᱨᱚᱵᱷᱩ ᱡᱮ ᱤᱧᱟᱹᱜ ᱡᱤᱭᱚᱱ ᱦᱚᱛᱮᱛᱮ ᱯᱨᱚᱵᱷᱩ ᱡᱮ ᱟᱢᱤᱧ ᱥᱟᱨᱦᱟᱣ ᱫᱟᱲᱮᱭᱟᱢ, ᱟᱢᱟᱜ ᱧᱩᱛᱩᱢᱤᱧ ᱢᱟᱨᱟᱝ ᱫᱟᱲᱮᱭᱟᱜ, ᱟᱨ ᱟᱢ ᱢᱟᱱ ᱢᱟᱱᱚᱛᱤᱧ ᱮᱢ ᱫᱟᱲᱮᱭᱟᱜ᱾ ᱯᱨᱚᱵᱷᱩ ᱡᱮ ᱤᱧ ᱡᱚᱴᱮᱫᱤᱧ ᱢᱮ ᱟᱨ ᱟᱢᱟᱜ ᱫᱟᱭᱟ ᱟᱨ ᱢᱟᱭᱟ ᱛᱮ ᱯᱮᱨᱮᱡᱤᱧ ᱢᱮ᱾ ᱱᱤᱭᱟᱹ ᱦᱩᱰᱤᱧ ᱠᱚᱭ ᱡᱚᱝ ᱵᱟᱵᱟᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱠᱟᱛᱟᱞᱮ᱾ ᱟᱢᱮᱱ᱾ ᱡᱚᱛᱚ ᱠᱚ ᱡᱚᱦᱟᱨ᱾ ᱡᱤᱥᱩ ᱢᱟᱹᱥᱤ ᱧᱩᱛᱩᱢ ᱛᱮ ᱡᱚᱦᱟᱨ᱾ God bless you.